ᱡᱚᱦᱟᱨ ᱜᱮ ᱟᱯᱮ ᱡᱚᱛᱚ ᱠᱚ, ᱟᱨᱦᱚᱸ ᱢᱤᱫ ᱫᱷᱟᱣ ᱤᱧᱟᱹᱜ ᱭᱩᱴᱤᱭᱩᱵᱽ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱫᱟᱨᱟᱢ᱾ ᱟᱨ ᱩᱢᱤᱫ ᱫᱟᱹᱧ ᱯᱟᱥᱮᱡ ᱟᱯᱮ ᱡᱚᱛᱚ ᱯᱮ ᱴᱷᱤᱠ ᱜᱮᱭᱟ, ᱟᱨ ᱤᱧ ᱦᱚᱸᱧ ᱴᱷᱤᱠ ᱜᱮᱭᱟ᱾ ᱞᱮᱠᱤᱱ ᱥᱚᱵᱥᱮ ᱵᱟᱲᱟ ᱵᱟᱛ ᱢᱟ ᱱᱤᱛᱚᱜ ᱟᱡᱽ ᱢᱟ 5 ᱮᱯᱨᱤᱞ ᱠᱟᱱ, ᱤᱧᱟᱹᱜ ᱡᱟᱱᱟᱢ ᱫᱤᱱ ᱦᱚᱸ ᱠᱟᱱᱟ᱾ ᱟᱨ ᱠᱷᱩᱥ ᱫᱚ ᱵᱟᱹᱱᱩᱧᱟ, ᱤᱥᱤᱞᱤᱭᱮ ᱠᱤ ᱠᱷᱩᱥ ᱫᱚ ᱪᱮᱫ ᱮᱢ ᱛᱟᱦᱮᱱᱟ, ᱤᱧᱟᱹᱜ ᱨᱤᱭᱮᱞ ᱡᱟᱱᱟᱢ ᱫᱤᱱ ᱪᱮᱫ ᱠᱟᱱᱟ ᱚᱱᱟ ᱫᱚ ᱵᱟᱲᱟᱭ ᱜᱮ ᱵᱟᱹᱧ ᱵᱟᱲᱟᱭᱟ᱾ ᱤᱧ ᱫᱚ ᱛᱤᱥᱤᱧ ᱡᱟᱱᱟᱢ ᱞᱮᱱᱟ ᱚᱱᱟ ᱫᱚ ᱵᱟᱹᱧ ᱵᱟᱲᱟᱭᱟ᱾ ᱜᱚ ᱵᱟᱵᱟ ᱵᱟᱠᱚ ᱞᱟᱹᱭ ᱠᱟᱣᱫᱤᱧᱟ, ᱚᱞᱚᱜ ᱯᱟᱲᱦᱟᱜ ᱩᱱᱨᱮ ᱵᱟᱠᱚ ᱛᱟᱦᱮᱸ ᱠᱟᱱᱛᱮ ᱵᱟᱠᱚ ᱚᱞ ᱫᱚᱦᱚ ᱞᱮᱫᱟ᱾ ᱡᱮᱭᱥᱮ ᱟᱯᱮ ᱡᱚᱛᱚ ᱯᱮ ᱵᱟᱲᱟᱭᱟ, ᱤᱧ ᱟᱯᱱᱟ ᱪᱮᱱᱮᱞ ᱨᱮ, ᱵᱮᱥᱨᱟ ᱤᱱᱯᱷᱚᱨᱢᱮᱥᱚᱱ ᱪᱮᱱᱮᱞ ᱨᱮ ᱦᱟᱢᱮᱥᱟ ᱤᱱᱯᱷᱚᱨᱢᱮᱴᱤᱵᱷ, ᱢᱳᱴᱤᱵᱷᱮᱴᱤᱵᱷ ᱭᱟ ᱛᱚ ᱯᱷᱤᱨ ᱵᱞᱚᱜ ᱵᱷᱤᱰᱤᱭᱳ ᱦᱤᱡᱩᱜᱼᱟ᱾ ᱟᱨ ᱡᱚᱛᱚ ᱵᱚᱱ ᱵᱟᱲᱟᱭᱟ ᱱᱤᱛᱚᱜ ᱢᱟ ᱤᱱᱰᱤᱭᱟ ᱨᱮ ᱞᱚᱠᱰᱟᱣᱩᱱ ᱪᱟᱞᱟᱜ ᱠᱟᱱ, ᱚᱱᱟ ᱣᱟᱡᱟᱦ ᱛᱮ ᱵᱞᱚᱜ ᱵᱷᱤᱰᱤᱭᱳ ᱵᱟᱢ ᱵᱮᱱᱟᱣ ᱫᱟᱲᱮᱭᱟᱜ ᱠᱟᱱᱟ᱾ ᱚᱱᱟᱛᱮ ᱫᱩᱲᱩᱵ ᱫᱩᱲᱩᱵ ᱪᱮᱫ ᱯᱮ ᱪᱮᱠᱟᱭᱟ, ᱵᱞᱚᱜ ᱵᱷᱤᱰᱤᱭᱳ ᱜᱮ ᱤᱧ ᱵᱮᱱᱟᱣᱟ, ᱪᱮᱫ ᱠᱚ ᱢᱮᱛᱟᱜ ᱠᱟᱱᱟ, ᱤᱱᱯᱷᱚᱨᱢᱮᱴᱤᱵᱷ ᱵᱷᱤᱰᱤᱭᱳ ᱜᱤᱧ ᱵᱮᱱᱟᱣ ᱮᱫᱟ᱾ ᱟᱯᱮ ᱡᱚᱛᱚ ᱠᱚᱧ ᱵᱟᱲᱟᱭ ᱦᱚᱪᱚᱭᱮᱫ ᱯᱮᱭᱟ, ᱡᱟᱦᱟᱸᱭ ᱵᱟᱲᱟᱭ ᱥᱟᱱᱟᱭᱮᱫ ᱯᱮᱭᱟ ᱩᱱᱠᱩ᱾ ᱟᱨ ᱛᱮᱦᱮᱧᱟᱜ ᱵᱷᱤᱰᱤᱭᱳ ᱨᱮ ᱢᱤᱫᱴᱮᱱ ᱪᱷᱳᱴᱟ ᱢᱳᱴᱟ ᱤᱱᱯᱷᱚᱨᱢᱮᱴᱤᱵᱷ ᱵᱷᱤᱰᱤᱭᱳ ᱠᱟᱱᱟ᱾ ᱱᱚᱣᱟ ᱵᱷᱤᱰᱤᱭᱳ ᱛᱮ ᱟᱯᱮᱧ ᱞᱟᱹᱭ ᱯᱮᱭᱟ ᱡᱮ ᱢᱮᱱᱛᱮ ᱟᱵᱚ ᱥᱟᱱᱛᱷᱟᱞᱤ ᱮᱞᱵᱟᱢ ᱨᱮᱱ ᱥᱩᱯᱟᱨ ᱰᱩᱯᱟᱨ ᱦᱤᱨᱳ, ᱢᱮᱱᱠᱮᱢ ᱥᱩᱯᱟᱨ ᱦᱤᱴ ᱦᱤᱨᱳ, ᱡᱟᱦᱟᱸᱭ ᱫᱚ ᱞᱟᱭᱞᱟ ᱢᱩᱱᱤ 1 ᱟᱨ ᱞᱟᱭᱞᱟ ᱢᱩᱱᱤ 2 ᱡᱮᱭᱥᱮ ᱮᱞᱵᱟᱢ ᱮ ᱮᱢ ᱠᱟᱫᱟ, ᱜᱟᱞᱢᱟᱨᱟᱜ ᱠᱟᱱᱟ ᱵᱚᱱ ᱤᱞᱤᱭᱟᱥ ᱢᱟᱨᱟᱱᱰᱤ ᱵᱟᱨᱮᱛᱮ᱾ ᱤᱞᱤᱭᱟᱥ ᱢᱟᱨᱟᱱᱰᱤ ᱯᱟᱨ ᱢᱟᱱᱛᱷ, ᱢᱮᱱᱠᱮᱭᱟᱢ ᱮᱠ ᱢᱟᱹᱦᱤᱱᱟ ᱨᱮ ᱩᱱᱤᱭᱟᱜ ᱞᱟᱜᱽᱵᱷᱟᱜᱽ ᱟᱱᱩᱢᱟᱱᱤᱛ ᱠᱟᱢᱟᱭ ᱛᱤᱱᱟᱹᱜ ᱢᱮᱱᱟᱜ ᱛᱟᱭᱟ, ᱩᱱᱤ ᱮᱥᱴᱤᱢᱮᱴᱮᱰ ᱢᱤᱫᱴᱮᱱ ᱠᱟᱢᱟᱭ ᱮᱢ ᱢᱮᱱ ᱫᱟᱲᱮᱭᱟᱜᱼᱟ, ᱛᱤᱱᱟᱹᱜ ᱮ ᱠᱟᱹᱢᱤᱭᱮᱫᱟ᱾ ᱟᱯᱮ ᱡᱚᱛᱚ ᱠᱚ ᱡᱟᱱᱠᱟᱨᱤ ᱞᱟᱹᱜᱤᱫ ᱤᱧ ᱞᱟᱹᱭ ᱯᱮᱭᱟ ᱡᱮ ᱢᱮᱱᱛᱮ ᱡᱟᱵ ᱭᱩᱴᱤᱭᱩᱵᱽ ᱨᱮ ᱵᱷᱤᱰᱤᱭᱳ ᱟᱯᱞᱳᱰᱚᱜ ᱠᱟᱱᱟ, ᱛᱚ ᱜᱩᱜᱚᱞ ᱢᱮᱱᱟᱜᱼᱟ, ᱜᱩᱜᱚᱞ ᱨᱮᱱᱟᱜ ᱠᱟᱱ ᱜᱮᱭᱟ ᱭᱩᱴᱤᱭᱩᱵᱽ ᱦᱚᱸ ᱢᱤᱫᱴᱮᱱ ᱯᱨᱚᱰᱟᱠᱴ᱾ ᱛᱚ ᱜᱩᱜᱚᱞ, ᱭᱩᱴᱤᱭᱩᱵᱽ ᱢᱮᱱᱠᱮᱭᱟᱢ ᱜᱩᱜᱚᱞ ᱵᱟᱠᱷᱟᱱ ᱭᱩᱴᱤᱭᱩᱵᱽ, ᱭᱩᱴᱤᱭᱩᱵᱽ ᱪᱮᱫ ᱞᱮᱠᱟ ᱯᱟᱭᱥᱟ ᱮᱢᱟᱠᱚ ᱠᱟᱱᱟ ᱭᱩᱴᱤᱭᱩᱵᱟᱨᱥ, ᱡᱟᱦᱟᱸᱭ ᱠᱨᱤᱭᱮᱴᱟᱨᱥ ᱢᱮᱱᱟᱜ ᱠᱚᱣᱟ, ᱡᱟᱦᱟᱸᱭ ᱭᱩᱴᱤᱭᱩᱵᱽ ᱨᱮᱠᱚ ᱠᱟᱹᱢᱤᱭᱮᱫᱟ, ᱚᱱᱟ ᱱᱟᱥᱮᱱᱟᱜ ᱤᱧ ᱞᱟᱹᱭ ᱟᱯᱮ ᱠᱟᱱᱟ᱾ ᱚᱱᱟ ᱯᱟᱭᱥᱟ ᱫᱚ ᱦᱟᱢᱮᱥᱟ ᱦᱤᱥᱟᱹᱵᱚᱜ ᱠᱟᱱᱟ USD ᱨᱮ, ᱢᱮᱱᱠᱮᱭᱟᱢ ᱢᱤᱫᱴᱮᱱ USD ᱵᱚᱞᱮ ᱛᱚ ᱤᱭᱩᱱᱟᱭᱴᱮᱰ ᱥᱴᱮᱴ ᱰᱚᱞᱟᱨ, ᱢᱮᱱᱠᱮᱭᱟᱢ ᱟᱢᱮᱨᱤᱠᱟᱱ ᱰᱚᱞᱟᱨ ᱨᱮ᱾ ᱛᱚ ᱡᱚᱛᱚ ᱵᱚᱱ ᱵᱟᱲᱟᱭᱟ ᱡᱮᱭᱥᱮ ᱠᱤ 1 ᱰᱚᱞᱟᱨ ᱨᱮ ᱱᱤᱛᱚᱜ ᱞᱟᱜᱽᱵᱷᱟᱜᱽ ᱱᱤᱛᱚᱜ ᱵᱷᱟᱨᱚᱛ ᱨᱮᱱᱟᱜ ᱤᱠᱳᱱᱚᱢᱤ, ᱢᱮᱱᱠᱮᱭᱟᱢ ᱵᱷᱟᱨᱚᱛ ᱨᱮᱱᱟᱜ ᱚᱨᱛᱷᱚᱵᱮᱵᱚᱥᱛᱷᱟ ᱮᱠᱫᱚᱢ ᱪᱟᱨᱢᱟᱨᱟᱣ ᱠᱟᱱᱟ ᱞᱚᱠᱰᱟᱣᱩᱱ ᱤᱭᱟᱹᱛᱮ᱾ ᱛᱚ ᱥᱟᱱᱟᱢ ᱵᱤᱡᱽᱱᱮᱥ ᱠᱚ, ᱩᱫᱽᱭᱳᱜᱽ ᱫᱷᱟᱱᱫᱟ ᱠᱚ, ᱫᱚᱠᱟᱱ ᱠᱚ ᱥᱟᱱᱟᱢ ᱵᱚᱱᱫ ᱜᱮ ᱢᱮᱱᱟᱜᱼᱟ᱾ ᱛᱚ ᱡᱟᱦᱤᱨ ᱥᱤ ᱵᱟᱛ ᱠᱟᱱᱟ, ᱡᱟᱵ ᱵᱚᱱᱫ ᱜᱮ ᱛᱟᱦᱮᱱ ᱠᱷᱟᱱ ᱱᱚᱣᱟ ᱠᱚ ᱡᱟᱦᱟᱸ ᱨᱮ ᱠᱤᱨᱤᱧ ᱟᱹᱠᱷᱨᱤᱧ ᱨᱮᱱᱟᱜ ᱥᱟᱢᱟᱱ ᱟᱹᱠᱷᱨᱤᱧᱚᱜᱼᱟ, ᱚᱱᱟ ᱵᱚᱱᱫ ᱜᱮ ᱛᱟᱦᱮᱱ ᱠᱷᱟᱱ ᱛᱚ ᱠᱤᱨᱤᱧ ᱟᱹᱠᱷᱨᱤᱧ ᱵᱟᱝ ᱦᱩᱭ ᱫᱟᱲᱮᱭᱟᱜᱼᱟ, ᱯᱚᱭᱥᱟ ᱨᱮᱱᱟᱜ ᱯᱷᱞᱳ ᱵᱟᱝ ᱦᱩᱭ ᱫᱟᱲᱮᱭᱟᱜᱼᱟ᱾ ᱛᱚ ᱚᱱᱟ ᱤᱭᱟᱹᱛᱮ ᱱᱤᱛᱚᱜ ᱵᱷᱟᱨᱚᱛ ᱨᱮᱱᱟᱜ ᱤᱠᱳᱱᱚᱢᱤ ᱢᱮᱱᱠᱮ ᱤᱱᱰᱤᱭᱟᱱ ᱤᱠᱳᱱᱚᱢᱤ, ᱵᱷᱟᱨᱚᱛᱤᱭᱚ ᱚᱨᱛᱷᱚᱵᱮᱵᱚᱥᱛᱷᱟ ᱱᱤᱛᱚᱜ ᱫᱚ ᱰᱟᱜᱽᱢᱟᱜᱟᱣ ᱠᱟᱱᱟ, ᱞᱟᱜᱽᱵᱷᱟᱜᱽ ᱡᱚᱛᱚ ᱫᱮᱥ ᱨᱮᱱᱟᱜ ᱜᱮ ᱰᱟᱜᱽᱢᱟᱜᱟᱣ ᱠᱟᱱᱟ᱾ ᱛᱚ ᱡᱟᱵ ᱚᱨᱛᱷᱚᱵᱮᱵᱚᱥᱛᱷᱟ ᱜᱟᱲᱵᱟᱲᱟᱜᱼᱟ, ᱛᱟᱵ ᱫᱚ ᱯᱟᱠᱠᱟ ᱜᱮᱭᱟ ᱠᱤ ᱡᱚᱛᱚ ᱫᱮᱥ ᱨᱮᱱᱟᱜ ᱢᱤᱫᱴᱮᱱ ᱢᱮᱱᱟᱜᱼᱟ ᱠᱤ ᱢᱩᱫᱽᱨᱟ, ᱚᱱᱟ ᱠᱚᱢᱚᱜᱼᱟ᱾ ᱛᱚ ᱱᱤᱛᱚᱜ ᱟᱜᱟᱨ ᱠᱟᱨᱮᱱᱴ ᱨᱮᱵᱚᱱ ᱧᱮᱞ ᱠᱷᱟᱱ, 1 USD ᱢᱮᱱᱠᱮ 1 ᱰᱚᱞᱟᱨ ᱨᱮ ᱱᱤᱛᱚᱜ ᱵᱷᱟᱨᱚᱛ ᱨᱮᱱᱟᱜ ᱯᱚᱭᱥᱟ ᱢᱮᱱᱟᱜ ᱠᱷᱟᱱ 76 ᱯᱚᱭᱮᱱᱴ ᱢᱮᱱᱟᱜᱼᱟ 4184 ᱤᱱᱰᱤᱭᱟᱱ ᱨᱩᱯᱤᱥ᱾ ᱢᱮᱱᱠᱮᱭᱟᱢ ᱞᱟᱜᱽᱵᱷᱟᱜᱽ 1 ᱰᱚᱞᱟᱨ ᱨᱮ 76 ᱴᱟᱠᱟ, 76.5 ᱴᱟᱠᱟ ᱠᱮ ᱵᱟᱨᱟᱵᱚᱨ ᱱᱤᱛᱚᱜ ᱢᱮᱱᱟᱜᱼᱟ᱾ ᱛᱚ ᱫᱮᱞᱟᱧ ᱩᱫᱩᱜ ᱟᱯᱮᱭᱟ ᱱᱤᱛᱚᱜ, ᱤᱧ ᱥᱟᱶᱛᱮ ᱵᱮᱱᱟᱣ ᱛᱟᱦᱮᱱ ᱯᱮ᱾ ᱟᱨ ᱚᱱᱟ ᱞᱟᱦᱟᱨᱮ ᱢᱤᱫᱴᱮᱱ ᱟᱯᱮ ᱴᱷᱮᱱ ᱡᱟᱹᱨᱩᱨᱤ ᱟᱨᱫᱟᱥ ᱢᱮᱱᱟᱜᱼᱟ, ᱨᱤᱠᱩᱭᱮᱥᱴ ᱢᱮᱱᱟᱜᱼᱟ, ᱡᱩᱫᱤ ᱟᱯᱮ ᱡᱚᱛᱚ ᱤᱧᱟᱹᱜ ᱪᱮᱱᱮᱞ ᱨᱮ ᱯᱟᱹᱦᱞᱤ ᱵᱟᱨ ᱯᱮ ᱦᱮᱡ ᱠᱟᱱᱟ, ᱯᱩᱭᱞᱩ ᱫᱷᱟᱣ ᱯᱮ ᱦᱮᱡ ᱠᱟᱱᱟ, ᱛᱚ ᱤᱧᱟᱹᱜ ᱪᱮᱱᱮᱞ ᱵᱮᱥᱨᱟ ᱤᱱᱯᱷᱚᱨᱢᱮᱥᱚᱱ ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱨᱮᱰ ᱠᱟᱞᱟᱨ ᱛᱮ, ᱢᱮᱱᱠᱮᱢ ᱟᱨᱟᱜ ᱨᱚᱝ ᱛᱮ ᱢᱮᱱᱟᱜᱼᱟ, ᱚᱱᱟ ᱡᱚᱴᱮᱫ ᱯᱮ᱾ ᱚᱱᱟ ᱠᱟᱛᱮ ᱵᱟᱫ ᱛᱩᱨᱟᱹᱱᱛ ᱵᱟᱜᱟᱞ ᱨᱮ ᱦᱤᱡᱩᱜᱼᱟ ᱵᱮᱞ ᱟᱭᱠᱚᱱ, ᱚᱱᱟ ᱵᱮᱞ ᱟᱭᱠᱚᱱ ᱦᱚᱸ ᱥᱤᱞᱮᱠᱴ ᱯᱮ, ᱪᱮᱫᱟᱜ ᱥᱮ ᱡᱟᱵ ᱡᱟᱵ ᱵᱷᱤᱰᱤᱭᱳᱧ ᱟᱯᱞᱳᱰᱟ ᱟᱯᱮ ᱡᱚᱛᱚ ᱠᱷᱚᱱ ᱞᱟᱦᱟᱨᱮ ᱤᱱᱯᱷᱚᱨᱢᱮᱥᱚᱱ ᱯᱮ ᱧᱟᱢᱟ᱾ ᱢᱟ ᱛᱚᱵᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱟᱨ ᱱᱤᱛᱚᱜ ᱤᱧ ᱦᱮᱡ ᱮᱱᱟᱹᱧ ᱟᱯᱱᱟᱨᱟᱜ UC browser ᱛᱮ᱾ ᱱᱚᱣᱟ ᱨᱤᱧ ᱩᱫᱩᱜ ᱯᱮ ᱠᱟᱱᱟ ᱦᱟᱸᱜ, ᱱᱚᱣᱟ ᱡᱷᱤᱡᱩᱜ ᱠᱟᱱᱟ ᱦᱟᱸᱜ᱾ ᱱᱚᱜᱼᱚᱭ ᱱᱚᱰᱮ ᱦᱮᱡ ᱮᱱᱟ, ᱛᱚ ᱱᱚᱰᱮ ᱵᱚᱱ ᱦᱤᱡᱩᱜᱼᱟ ᱦᱳᱢ ᱨᱮ᱾ ᱟᱨ ᱱᱚᱝᱠᱟ ᱠᱟᱛᱮ ᱱᱚᱰᱮ ᱜᱩᱜᱚᱞ ᱤᱧ ᱳᱯᱮᱱ ᱠᱮᱫᱟ, ᱱᱚᱣᱟ ᱨᱤᱧ ᱚᱞᱟ ᱤᱧ ᱥᱳᱥᱟᱞ ᱵᱞᱮᱰ, SOCIAL᱾ ᱟᱨ ᱱᱚᱰᱮ ᱵᱟᱜᱟᱞ ᱨᱮ ᱦᱮᱡ ᱮᱱᱟ ᱥᱳᱥᱟᱞ ᱵᱞᱮᱰ, ᱱᱚᱣᱟᱧ ᱫᱟᱵᱟᱣ ᱠᱮᱫᱟ ᱱᱚᱰᱮ᱾ ᱥᱳᱥᱟᱞ ᱵᱞᱮᱰ ᱨᱮᱱᱟᱜ ᱯᱟᱦᱞᱟ ᱤᱱᱴᱟᱨᱯᱷᱮᱥ ᱜᱮᱵᱚᱱ ᱧᱮᱞᱟ, ᱚᱞ ᱠᱟᱱᱟ ᱥᱳᱥᱟᱞ ᱵᱞᱮᱰ ᱟᱨ socialblade.com, ᱱᱚᱣᱟᱧ ᱡᱚᱴᱮᱜᱟ ᱤᱧ᱾ ᱟᱨ ᱱᱚᱣᱟ ᱡᱚᱴᱮᱫ ᱠᱟᱛᱮ ᱵᱟᱫ ᱜᱮ ᱧᱮᱞ ᱯᱮ, ᱱᱚᱰᱮ ᱚᱞ ᱠᱟᱱᱟ ᱮᱱᱟᱞᱤᱴᱤᱠᱥ ᱢᱮᱰ ᱤᱡᱤ᱾ ᱛᱚ ᱡᱚᱛᱚ ᱠᱷᱚᱱ ᱞᱟᱦᱟᱨᱮ ᱱᱚᱜᱼᱚᱭ ᱱᱚᱰᱮ ᱜᱮ ᱚᱞ ᱦᱩᱭᱩᱜᱼᱟ᱾ ᱪᱮᱫ ᱚᱞ ᱦᱩᱭᱩᱜᱼᱟ? ᱚᱞ ᱠᱟᱱᱟ, ᱟᱸᱡᱚᱢ ᱯᱮ, ᱚᱞ ᱠᱟᱱᱟ enter in a user name for YouTube, Twitch, Twitter, Instagram or Dailymotion᱾ ᱛᱚ ᱱᱚᱰᱮ ᱪᱮᱫ ᱵᱚᱱ ᱪᱮᱠᱟᱭᱟ? ᱤᱭᱩᱴᱤᱭᱩᱵ ᱨᱮᱱᱟᱜ ᱤᱧ ᱥᱟᱨᱪᱟ, ᱛᱚᱵᱮ ᱱᱚᱰᱮᱧ ᱚᱞᱟ ᱤᱧ ᱮᱞᱤᱭᱟᱥ ᱢᱟᱨᱟᱱᱰᱤᱧ ᱚᱞᱟ, ᱮᱞᱤᱭᱟᱥ ᱟᱨ ᱮᱞᱤᱭᱟᱥ MARDI, Mardi. ᱱᱚᱣᱟ ᱚᱞ ᱠᱟᱛᱮ ᱤᱧ ᱥᱟᱨᱪᱟ᱾ ᱱᱚᱣᱟ ᱥᱟᱨᱪᱚᱜ ᱠᱟᱱᱟ ᱦᱟᱸᱜ᱾ ᱛᱚ ᱧᱮᱞ ᱯᱮ ᱱᱚᱰᱮ, ᱱᱚᱣᱟᱧ ᱡᱩᱢ ᱧᱚᱜ ᱤᱫᱤᱭᱟ ᱱᱟᱥᱮᱱᱟᱜ᱾ ᱱᱚᱰᱮ ᱧᱮᱞ ᱯᱮ, EM ᱚᱞ ᱠᱟᱱᱟ ᱮᱞᱤᱭᱟᱥ ᱢᱟᱨᱰᱤ, ᱵᱟᱜᱟᱞ ᱚᱞ ᱠᱟᱱᱟ ᱮᱞᱤᱭᱟᱥ ᱢᱟᱱᱰᱤ ᱢᱤᱭᱩᱡᱤᱠ ᱮᱱᱰ ᱵᱷᱤᱰᱤᱭᱳᱥ᱾ ᱱᱚᱣᱟ ᱦᱩᱭᱱᱟ᱾ ᱛᱚ ᱩᱱᱤᱭᱟᱜ ᱱᱚᱰᱮ ᱚᱞ ᱠᱟᱱᱟ ᱥᱤᱞᱮᱠᱴ ᱪᱮᱱᱮᱞ᱾ ᱛᱚ ᱪᱮᱱᱮᱞ ᱵᱚᱱ ᱥᱤᱞᱮᱠᱴ ᱛᱟᱭᱟ ᱱᱚᱝᱠᱟ ᱠᱟᱛᱮ, ᱱᱚᱣᱟ ᱳᱯᱮᱱᱚᱜ ᱠᱟᱱᱟ᱾ ᱱᱚᱜᱼᱚᱭ ᱞᱟᱜᱽᱵᱷᱟᱜᱽ ᱳᱯᱮᱱ ᱮᱱ ᱛᱟᱭᱟ᱾ ᱟᱨ ᱱᱚᱣᱟ ᱨᱮ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱱᱟᱥᱮ ᱡᱩᱢ ᱧᱚᱜ ᱠᱟᱛᱮᱧ ᱧᱮᱞᱟ, ᱱᱚᱣᱟ ᱨᱮᱜᱮ ᱧᱮᱞ ᱯᱮ, ᱢᱟ ᱧᱮᱞ ᱯᱮ, ᱮᱞᱤᱭᱟᱥ ᱢᱟᱨᱰᱤ ᱚᱞ ᱠᱟᱱᱟ, ᱮᱞᱤᱭᱟᱥ ᱢᱟᱱᱰᱤ ᱢᱤᱭᱩᱡᱤᱠ ᱮᱱᱰ ᱵᱷᱤᱰᱤᱭᱳᱥ᱾ ᱟᱨ ᱩᱱᱤ ᱯᱮ ᱧᱮᱞ ᱫᱟᱲᱮᱭᱟᱜᱼᱟ, 32ᱴᱤ ᱵᱷᱤᱰᱤᱭᱳ ᱟᱯᱞᱳᱰ ᱠᱟᱫᱟ, ᱥᱟᱵᱥᱠᱨᱟᱭᱵᱟᱨᱥ ᱢᱮᱱᱟᱜ ᱠᱚ 135K, ᱢᱮᱱ ᱠᱮᱭᱟᱢ 1,35,000 ᱠᱮ ᱠᱟᱨᱤᱵ᱾ ᱟᱨ ᱠᱟᱱᱴᱨᱤ ᱤᱱᱰᱤᱭᱟ ᱠᱟᱱ ᱛᱟᱭᱟ, ᱟᱨ ᱪᱮᱱᱮᱞ ᱴᱟᱭᱤᱯ ᱢᱟ ᱢᱤᱭᱩᱡᱤᱠ ᱠᱟᱱ, ᱡᱚᱛᱚ ᱵᱚᱱ ᱵᱟᱲᱟᱭ ᱜᱮ᱾ ᱛᱚᱵᱮ ᱧᱮᱞ ᱫᱟᱲᱮᱭᱟᱜ ᱵᱚᱱ ᱱᱚᱝᱠᱟ ᱤᱱᱴᱟᱨᱯᱷᱮᱥ ᱦᱮᱡ ᱮᱱᱟ, ᱞᱟᱹᱴᱩ ᱠᱟᱛᱮᱧ ᱩᱫᱩᱜ ᱟᱯᱮ ᱠᱟᱱᱟ, ᱚᱞ ᱟᱠᱟᱱᱟ ᱱᱚᱰᱮ, ᱱᱚᱣᱟ ᱠᱟᱱ ᱛᱟᱭᱟ ᱪᱮᱱᱮᱞ ᱨᱮᱱᱟᱜ ᱞᱳᱜᱳ, ᱱᱚᱜᱼᱚᱭ ᱱᱚᱰᱮ EM, ᱮᱞᱤᱭᱟᱥ ᱢᱟᱱᱰᱤ ᱢᱤᱭᱩᱡᱤᱠ ᱮᱱᱰ ᱵᱷᱤᱰᱤᱭᱳᱥ᱾ ᱛᱚ ᱱᱚᱣᱟ ᱨᱮᱜᱮ ᱱᱚᱰᱮ ᱞᱟᱛᱟᱨ ᱨᱮ ᱦᱤᱡᱩᱜ ᱯᱮ, ᱱᱚᱰᱮ ᱚᱞ ᱟᱠᱟᱱᱟ, ᱡᱩᱢ ᱧᱚᱜ ᱠᱟᱛᱮᱧ ᱩᱫᱩᱜ ᱟᱯᱮ ᱠᱟᱱᱟ, ᱡᱩᱢ ᱠᱟᱛᱮᱧ ᱞᱟᱹᱴᱩᱭᱮᱫᱟ᱾ ᱱᱚᱜᱼᱚᱭ ᱱᱚᱣᱟ ᱨᱮ ᱚᱞ ᱟᱠᱟᱱᱟ ᱢᱤᱫᱴᱮᱱ ᱮᱥᱴᱤᱢᱮᱴᱮᱰ ᱢᱟᱱᱛᱷᱞᱤ ᱟᱨᱱᱤᱝ᱾ ᱟᱨ ᱢᱤᱫᱴᱮᱱ ᱢᱮᱱᱟᱜᱼᱟ estimated yearly earning. Estimated monthly earning ᱠᱟ ᱢᱚᱛᱞᱚᱵ ᱫᱚ ᱦᱩᱭᱩᱜ ᱠᱟᱱᱟ ᱚᱱᱩᱢᱟᱱᱤᱛ ᱢᱟᱹᱦᱱᱟᱹ ᱨᱮᱱᱟᱜ ᱠᱟᱢᱟᱭ, ᱢᱤᱫ ᱢᱟᱹᱦᱱᱟᱹ ᱨᱮ ᱚᱱᱩᱢᱟᱱ ᱞᱟᱜᱟᱣ ᱠᱟᱛᱮ ᱵᱚᱞᱮ ᱛᱤᱱᱟᱹᱜ ᱮ ᱠᱟᱹᱢᱤᱭᱮᱫᱟ, ᱚᱱᱟ ᱨᱮ ᱢᱮᱱᱟᱜᱼᱟ, ᱪᱮᱫ ᱚᱞ ᱠᱟᱱᱟ, 825, ᱢᱮᱱ ᱠᱮᱭᱟᱢ 825 ᱰᱚᱞᱟᱨ ᱠᱷᱚᱱ ᱞᱟᱹᱭ ᱠᱟᱛᱮ 13.2K, ᱢᱮᱱ ᱠᱮᱭᱟᱢ 13,200 ᱞᱮᱠᱟ ᱩᱱᱤᱭᱟᱜ ᱵᱚᱞᱮ ᱮᱠ ᱢᱟᱹᱦᱱᱟᱹ ᱨᱮᱱᱟᱜ ᱰᱚᱞᱟᱨ ᱨᱮ ᱠᱟᱢᱟᱭ ᱦᱩᱭᱩᱜ ᱠᱟᱱ ᱛᱟᱭᱟ᱾ ᱟᱨ ᱤᱭᱟᱨᱞᱤ ᱫᱚ ᱦᱩᱭᱩᱜ ᱠᱟᱱ ᱛᱟᱭᱟ 9.9K ᱠᱷᱚᱱ ᱞᱟᱹᱭ ᱠᱟᱛᱮ 158.4K᱾ K ᱠᱟ ᱢᱚᱛᱞᱚᱵ ᱡᱚᱛᱚ ᱵᱚᱱ ᱵᱟᱲᱟᱭ ᱜᱮ ᱦᱟᱡᱟᱨ ᱦᱩᱭᱩᱜ ᱠᱟᱱ᱾ ᱛᱚ ᱢᱟᱹᱦᱱᱟᱹ ᱨᱮᱱᱟᱜ ᱠᱟᱢᱟᱭ ᱵᱚᱱ ᱧᱮᱞ ᱫᱟᱲᱮᱭᱟᱜᱼᱟ, 825 ᱰᱚᱞᱟᱨ ᱠᱷᱚᱱ ᱞᱟᱹᱭ ᱠᱟᱛᱮ 13,000 ᱰᱚᱞᱟᱨ ᱦᱟᱹᱵᱤᱡ ᱞᱟᱜᱽᱵᱷᱟᱜᱽ ᱢᱮᱱᱟᱜ ᱛᱟᱭᱟ ᱠᱟᱢᱟᱭ᱾ ᱛᱚ ᱱᱚᱣᱟ ᱟᱯᱮ ᱱᱚᱣᱟ ᱦᱤᱥᱟᱹᱵ ᱠᱟᱛᱮᱧ ᱞᱟᱹᱭ ᱟᱯᱮ ᱠᱟᱱᱟ ᱛᱤᱱᱟᱹᱜ ᱦᱩᱭᱩᱜ ᱠᱟᱱᱟ᱾ ᱛᱚ ᱱᱚᱣᱟ ᱟᱯᱮ ᱞᱟᱜᱽᱵᱷᱟᱜᱽ ᱱᱚᱣᱟ ᱪᱮᱱᱮᱞ ᱛᱤᱨᱮ ᱱᱚᱣᱟ ᱞᱟᱭᱞᱟ ᱢᱩᱱᱤ 1 ᱟᱭᱟᱜ ᱪᱮᱱᱮᱞ ᱨᱮ ᱟᱲᱟᱜ ᱞᱮᱫᱟᱭ ᱮᱞᱤᱥ ᱢᱟᱱᱰᱤ, ᱩᱱᱨᱮ 1 ᱰᱚᱞᱟᱨ ᱨᱮ ᱯᱚᱭᱥᱟ ᱛᱟᱦᱮᱸ ᱠᱟᱱᱟ 70 ᱯᱚᱭᱮᱱᱴ ᱥᱟᱢᱛᱷᱤᱝ ᱛᱟᱦᱮᱸ ᱠᱟᱱᱟ᱾ ᱛᱚ ᱮᱠᱥᱮᱠᱴ ᱧᱮᱞ ᱠᱟᱛᱮᱧ ᱞᱟᱹᱭ ᱟᱯᱮ ᱠᱟᱱᱟ ᱪᱮᱫ ᱛᱟᱦᱮᱸ ᱠᱟᱱᱟ᱾ ᱩᱱᱨᱮ ᱛᱟᱦᱮᱸ ᱠᱟᱱᱟ 70.9971 ᱤᱱᱰᱤᱭᱟᱱ ᱨᱩᱯᱤᱥ, ᱢᱮᱱ ᱠᱮᱭᱟᱢ ᱞᱟᱜᱽᱵᱷᱟᱜᱽ ᱥᱟᱵ ᱠᱟᱛᱮ ᱪᱟᱞᱟᱜ, ᱢᱚᱴᱟᱢᱩᱴᱤ ᱥᱟᱵ ᱠᱟᱜ ᱢᱮ 71 ᱴᱟᱠᱟ ᱛᱟᱦᱮᱸ ᱠᱟᱱᱟ 1 ᱰᱚᱞᱟᱨ ᱨᱮ᱾ ᱛᱚ ᱚᱱᱟ ᱦᱤᱥᱟᱹᱵ ᱠᱟᱛᱮ ᱧᱮᱞ ᱫᱟᱲᱮᱭᱟᱜ ᱯᱮ ᱤᱧᱟᱹᱜ ᱥᱠᱨᱤᱱ ᱨᱮ, ᱱᱚᱣᱟ ᱥᱠᱨᱤᱱ ᱨᱮ ᱦᱮᱡ ᱮᱱᱟ, ᱥᱠᱨᱤᱱ ᱨᱮ ᱞᱟᱜᱽᱵᱷᱟᱜᱽ ᱱᱚᱜᱼᱚᱭ ᱱᱤᱱᱟᱹᱜ ᱜᱮ ᱠᱟᱹᱢᱤᱭᱮᱫᱟ ᱩᱱᱤ᱾ ᱯᱟᱨ ᱢᱟᱱᱛᱷ ᱱᱤᱱᱟᱹᱜ ᱠᱟᱢᱟᱭ ᱦᱩᱭᱩᱜ ᱠᱟᱱ ᱛᱟᱭᱟ᱾ ᱟᱨ ᱚᱱᱟ ᱵᱟᱜᱟᱞ ᱨᱮ ᱱᱤᱛᱚᱜ ᱧᱮᱞᱚᱜ ᱠᱟᱱᱟ ᱱᱚᱣᱟ ᱤᱭᱟᱹ ᱮᱥᱴᱤᱢᱮᱴᱮᱰ ᱤᱭᱟᱨᱞᱤ ᱟᱨᱱᱤᱝ, ᱛᱚ ᱥᱟᱞ ᱨᱮ ᱞᱟᱜᱽᱵᱷᱟᱜᱽ ᱛᱤᱱᱟᱹᱜ ᱚᱱᱩᱢᱟᱱᱤᱛ ᱠᱟᱢᱟᱭ ᱛᱤᱱᱟᱹᱜ ᱠᱟᱱᱟ, ᱚᱱᱟ ᱦᱤᱥᱟᱹᱵ ᱠᱟᱛᱮᱧ, ᱦᱮᱸ, ᱱᱚᱣᱟ ᱧᱮᱞ ᱯᱮ ᱥᱠᱨᱤᱱ ᱨᱮ ᱦᱮᱡ ᱮᱱᱟ᱾ ᱱᱤᱱᱟᱹᱜ ᱜᱮ ᱯᱟᱨ ᱢᱟᱱᱛᱷ ᱮ ᱠᱟᱹᱢᱤᱭᱮᱫᱟ ᱟᱨ ᱯᱟᱨ ᱤᱭᱟᱨ ᱱᱤᱱᱟᱹᱜ ᱮ ᱠᱟᱹᱢᱤᱭᱮᱫᱟ᱾ ᱟᱨ ᱱᱚᱣᱟ ᱟᱯᱮ ᱛᱮᱦᱚᱸ ᱯᱮ ᱦᱤᱥᱟᱹᱵ ᱫᱟᱲᱮᱭᱟᱜᱼᱟ᱾ ᱟᱨ ᱡᱮᱭᱥᱮ ᱠᱤ ᱱᱤᱛᱚᱜ ᱡᱟᱦᱟᱸᱭ ᱵᱷᱤᱰᱤᱭᱳ ᱠᱚ ᱟᱯᱞᱳᱰ ᱮᱫᱟ, ᱛᱚ ᱱᱤᱛᱚᱜ ᱵᱷᱤᱰᱤᱭᱳ ᱡᱟᱦᱟᱸᱭ ᱠᱚ ᱟᱯᱞᱳᱰᱟ, ᱛᱚ ᱚᱱᱠᱟ ᱦᱤᱥᱟᱹᱵ ᱛᱮᱜᱮ ᱯᱮ ᱧᱮᱞ ᱫᱟᱲᱮᱭᱟᱜᱼᱟ ᱟᱯᱮ ᱦᱚᱸ, ᱟᱨ ᱤᱡᱤᱞᱤ ᱯᱮ ᱯᱟᱛᱟ ᱯᱮ ᱞᱟᱜᱟᱣ ᱫᱟᱲᱮᱭᱟᱜᱼᱟ ᱢᱤᱫᱴᱮᱱ ᱤᱭᱩᱴᱤᱭᱩᱵᱽ ᱨᱮ ᱚᱠᱟ ᱞᱮᱠᱟ ᱯᱚᱭᱥᱟ ᱠᱚ ᱠᱟᱹᱢᱤᱭᱮᱫᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱢᱚᱡᱽ ᱯᱮ ᱵᱩᱡᱷᱟᱹᱣ ᱠᱟᱫᱟ᱾ ᱟᱜᱟᱨ ᱢᱚᱡᱽ ᱯᱮ ᱵᱩᱡᱷᱟᱹᱣ ᱠᱷᱟᱱ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱥᱟᱵᱥᱠᱨᱟᱭᱤᱵ ᱵᱟᱴᱚᱱ ᱦᱚᱸ ᱫᱟᱵᱟᱣ ᱯᱮ ᱟᱨ ᱵᱮᱞ ᱟᱭᱠᱚᱱ ᱦᱚᱸ ᱯᱨᱮᱥ ᱯᱮ᱾ ᱢᱟ ᱛᱚᱵᱮ ᱟᱨᱦᱚᱸ ᱵᱚᱱ ᱧᱟᱯᱟᱢᱚᱜ ᱠᱟᱱᱟ ᱱᱮᱠᱥᱴ ᱵᱷᱤᱰᱤᱭᱳ ᱨᱮ᱾ ᱛᱟᱵ ᱛᱟᱠ ᱞᱟᱹᱜᱤᱫ ᱫᱚ ᱢᱚᱡᱽ ᱛᱮ ᱛᱟᱦᱮᱱ ᱯᱮ, ᱞᱚᱠᱰᱟᱣᱩᱱ ᱵᱟᱝ ᱪᱟᱵᱟᱣ ᱠᱷᱟᱱ ᱞᱚᱠᱰᱟᱣᱩᱱ ᱯᱟᱞᱚᱱ ᱯᱮ ᱟᱨ ᱠᱳᱣᱟᱨᱟᱱᱴᱟᱭᱤᱱ ᱛᱟᱦᱮᱱ ᱯᱮ᱾